ᱛᱚᱵᱮ ᱡᱚᱛᱚ ᱠᱷᱚᱱ ᱢᱟᱲᱟᱝ ᱨᱮ ᱟᱯᱮ ᱥᱟᱱᱟᱢ ᱠᱚ ᱤᱧ ᱥᱮᱫ ᱠᱷᱚᱱ ᱡᱚᱦᱟᱨ᱾ ᱟᱨ ᱤᱧ ᱜᱮ ᱥᱚᱢ ᱴᱩᱰᱩ, ᱟᱨ ᱟᱯᱮ ᱯᱮ ᱧᱮᱞ ᱮᱫᱟ ᱥᱚᱢ ᱢᱟᱹᱫᱟᱹᱲᱤᱭᱟᱹ ᱚᱯᱷᱤᱥᱤᱭᱟᱞ ᱤᱭᱩᱴᱩᱵᱽ ᱪᱮᱱᱮᱞ᱾ ᱱᱚᱣᱟ ᱪᱮᱱᱮᱞ ᱢᱟᱫᱽᱫᱷᱚᱢ ᱛᱮ ᱟᱯᱮ ᱢᱤᱫᱴᱮᱱ ᱱᱟᱣᱟ ᱠᱷᱚᱵᱚᱨ ᱞᱟᱹᱭ ᱟᱯᱮ ᱞᱟᱹᱜᱤᱫ ᱤᱧ ᱦᱮᱡ ᱟᱠᱟᱱᱟ᱾ ᱟᱨ ᱚᱱᱟ ᱠᱷᱚᱵᱚᱨ ᱟᱸᱡᱚᱢ ᱢᱟᱲᱟᱝ ᱨᱮ ᱫᱮ ᱫᱮᱞᱟ ᱱᱚᱣᱟ ᱥᱚᱢ ᱢᱟᱹᱫᱟᱹᱲᱤᱭᱟᱹ ᱚᱯᱷᱤᱥᱤᱭᱟᱞ ᱵᱚᱱ ᱞᱟᱭᱤᱠ ᱞᱟᱹᱜᱤᱫ, ᱥᱟᱵᱥᱠᱨᱟᱭᱤᱵ ᱞᱟᱹᱜᱤᱫ, ᱟᱨ ᱡᱚᱡᱚᱢ ᱱᱟᱠᱷᱟ ᱨᱮ ᱢᱮᱱᱟᱜ ᱵᱮᱞ ᱵᱟᱴᱚᱱ ᱦᱚᱸᱵᱚᱱ ᱚᱛᱟ ᱞᱟᱹᱜᱤᱫ᱾ ᱛᱚᱵᱮ ᱫᱮᱞᱟ ᱚᱱᱟ ᱠᱷᱚᱵᱚᱨ ᱫᱚ ᱪᱮᱫ ᱠᱟᱱᱟ, ᱫᱮᱞᱟᱧ ᱞᱟᱹᱭ ᱟᱯᱮ ᱞᱟᱹᱜᱤᱫ᱾ ᱛᱚᱵᱮ ᱠᱷᱚᱵᱚᱨ ᱫᱚ ᱱᱚᱣᱟ ᱠᱟᱱᱟ ᱡᱮ ᱪᱟᱞᱟᱣᱮᱱ ᱫᱤᱱ ᱠᱚᱨᱮ ᱢᱤᱫᱴᱮᱱ ᱵᱷᱤᱰᱤᱭᱳ, ᱚᱠᱟ ᱫᱚ ᱠᱩᱞᱦᱤ ᱢᱩᱪᱟᱹᱫ ᱵᱷᱤᱰᱤᱭᱳ ᱧᱩᱛᱩᱢ ᱛᱮᱵᱚᱱ ᱵᱟᱲᱟᱭ ᱠᱟᱱ ᱛᱟᱦᱮᱸᱫ, ᱟᱨ ᱚᱱᱟ ᱠᱩᱞᱦᱤ ᱢᱩᱪᱟᱹᱫ ᱵᱷᱤᱰᱤᱭᱳ ᱫᱚ ᱟᱹᱰᱤ ᱟᱭᱢᱟ ᱦᱚᱲ ᱜᱮ ᱵᱚᱱ ᱠᱩᱥᱤᱭᱟᱜ ᱛᱟᱦᱮᱸᱜᱼᱟ ᱟᱨ ᱟᱹᱰᱤ ᱡᱟᱹᱥᱛᱤ ᱜᱮ ᱠᱚᱢ ᱫᱤᱱ ᱨᱮ ᱵᱷᱟᱭᱨᱟᱞ ᱞᱮᱱᱟ᱾ ᱟᱨ ᱫᱩᱠ ᱨᱮᱭᱟᱜ ᱠᱟᱛᱷᱟ, ᱛᱮᱦᱮᱧ ᱟᱵᱚ ᱛᱟᱞᱟᱨᱮ ᱚᱱᱟ ᱵᱷᱤᱰᱤᱭᱳ ᱫᱚ ᱵᱟᱹᱱᱩᱜᱼᱟ᱾ ᱚᱠᱟ ᱵᱟᱵᱞᱩ ᱦᱟᱸᱥᱫᱟ ᱤᱭᱩᱴᱩᱵᱽ ᱪᱮᱱᱮᱞ ᱨᱮ ᱟᱯᱞᱳᱰ ᱛᱟᱦᱮᱸ ᱠᱟᱱ, ᱚᱱᱟ ᱫᱚ ᱠᱤᱥᱤ ᱠᱟᱨᱚᱱᱵᱚᱥ ᱰᱤᱞᱤᱴ ᱮᱱᱟ᱾ ᱟᱫᱚ ᱰᱤᱞᱤᱴ ᱮᱱ ᱠᱷᱟᱱ ᱵᱟᱨᱭᱟ ᱵᱚᱭᱦᱟ ᱤᱧ ᱴᱷᱮᱱ ᱠᱤᱱ ᱦᱮᱡ ᱮᱱᱟ ᱟᱨ ᱠᱤᱱ ᱢᱮᱱᱫᱟ, "ᱫᱟᱫᱟ, ᱟᱯᱮᱭᱟᱜ ᱱᱚᱢᱵᱚᱨ ᱟᱞᱮ ᱞᱮ ᱠᱷᱚᱡᱚᱜ ᱠᱟᱱ ᱛᱟᱦᱮᱸᱫ, ᱟᱨ ᱚᱠᱟ ᱵᱷᱤᱰᱤᱭᱳ ᱞᱮ ᱧᱮᱞ ᱞᱮᱫ ᱠᱩᱞᱦᱤ ᱢᱩᱪᱟᱹᱫ, ᱟᱨ ᱚᱠᱟ ᱱᱚᱢᱵᱚᱨ ᱟᱞᱮ ᱞᱮ ᱥᱮᱸᱫᱽᱨᱟᱭᱮᱫ ᱛᱟᱦᱮᱸᱫ, ᱚᱱᱟ ᱫᱚ ᱵᱟᱞᱮ ᱧᱟᱢ ᱫᱟᱲᱮᱭᱟᱜ ᱠᱟᱱᱟ᱾" ᱴᱷᱤᱠ ᱜᱮᱭᱟ, ᱛᱚᱵᱮ ᱚᱱᱟ ᱢᱟ ᱰᱤᱞᱤᱴ ᱪᱩᱠᱟᱹᱣ ᱟᱠᱟᱱ, ᱱᱚᱢᱵᱚᱨ ᱥᱮᱸᱫᱽᱨᱟᱭ ᱨᱮ ᱢᱩᱥᱠᱤᱞᱚᱜ ᱠᱟᱱᱟ ᱵᱚᱱ᱾ ᱟᱫᱚ ᱫᱮ ᱫᱮᱞᱟ ᱛᱮᱦᱮᱧ ᱟᱯᱮ ᱱᱚᱣᱟ ᱥᱚᱢ ᱢᱟᱹᱫᱟᱹᱲᱤᱭᱟᱹ ᱚᱯᱷᱤᱥᱤᱭᱟᱞ ᱦᱚᱛᱮᱛᱮ ᱚᱱᱟ ᱱᱚᱢᱵᱚᱨᱤᱧ ᱮᱢᱟᱣᱟᱵᱚᱱᱟ᱾ ᱟᱨ ᱱᱚᱣᱟ ᱥᱚᱢ ᱢᱟᱹᱫᱟᱹᱲᱤᱭᱟᱹ ᱚᱯᱷᱤᱥᱤᱭᱟᱞ ᱪᱮᱱᱮᱞ ᱨᱮᱜᱮ ᱟᱞᱮ ᱡᱚᱛᱚ ᱠᱩᱞᱦᱤ ᱢᱩᱪᱟᱹᱫ ᱨᱮᱱ ᱢᱟᱹᱫᱟᱹᱲᱤᱭᱟᱹ ᱯᱮ ᱧᱟᱢ ᱫᱟᱲᱮᱭᱟᱞᱮᱭᱟ ᱟᱨ ᱟᱞᱮ ᱥᱟᱶ ᱯᱮ ᱡᱳᱜᱟᱡᱳᱜᱽ ᱫᱟᱲᱮᱭᱟᱜᱼᱟ᱾ ᱟᱨ ᱵᱟᱯᱞᱟ ᱵᱤᱦᱟᱹ ᱟᱨ ᱟᱯᱮᱭᱟᱜ ᱚᱨᱟᱢ ᱟᱠᱟᱱ ᱯᱨᱳᱜᱨᱟᱢ ᱠᱚᱨᱮ ᱟᱞᱮ ᱯᱮ ᱱᱮᱣᱛᱟ ᱫᱟᱲᱮᱭᱟᱞᱮ ᱠᱟᱱᱟ᱾ ᱴᱷᱤᱠ ᱜᱮᱭᱟ, ᱱᱚᱣᱟ ᱱᱚᱢᱵᱚᱨ ᱫᱚ ᱱᱟᱦᱟᱜ ᱱᱚᱣᱟ ᱵᱷᱤᱰᱤᱭᱳ ᱞᱟᱛᱟᱨ ᱨᱮᱜᱮ ᱰᱤᱥᱠᱨᱤᱯᱥᱚᱱ ᱨᱮᱧ ᱚᱞᱟ, ᱟᱨ ᱚᱱᱟ ᱦᱚᱛᱮ ᱛᱮ ᱟᱞᱮ ᱯᱮ ᱠᱚᱱᱴᱮᱠᱴ ᱞᱮᱭᱟ᱾ ᱟᱨ ᱛᱷᱚᱲᱟ ᱫᱤᱱ ᱵᱟᱫᱽ ᱠᱷᱟᱱ ᱜᱮ ᱦᱟᱸᱜ ᱱᱚᱣᱟ ᱠᱩᱞᱦᱤ ᱢᱩᱪᱟᱹᱫ ᱵᱷᱤᱰᱤᱭᱳ ᱦᱚᱸ ᱟᱯᱞᱳᱰ ᱨᱮᱭᱟᱜ, ᱨᱤᱼᱟᱯᱞᱳᱰ ᱨᱮᱭᱟᱜ ᱟᱞᱮ ᱞᱮ ᱠᱩᱨᱩᱢᱩᱴᱩᱭᱟ, ᱡᱮᱢᱚᱱ ᱟᱵᱚ ᱛᱟᱞᱟᱨᱮ ᱛᱟᱦᱮᱱ᱾ ᱟᱨ ᱡᱟᱣ ᱜᱮᱵᱚᱱ ᱧᱮᱞᱛᱮ ᱡᱚᱛᱚ ᱦᱚᱲ ᱵᱚᱱ ᱨᱟᱹᱥᱠᱟᱹ ᱫᱟᱲᱮᱭᱟᱜ᱾ ᱛᱚᱵᱮ ᱫᱮᱞᱟ, ᱱᱤᱭᱟᱹ ᱠᱚ ᱞᱟᱹᱭ ᱢᱟᱲᱟᱝ ᱠᱟᱛᱮ ᱜᱮ ᱤᱧ ᱱᱚᱣᱟ ᱵᱷᱤᱰᱤᱭᱳᱧ ᱢᱩᱪᱟᱹᱫᱮᱫ ᱠᱟᱱᱟ᱾ ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱛᱚᱵᱮ ᱢᱟ ᱮᱱᱠᱷᱟᱱ ᱟᱯᱮ ᱥᱟᱱᱟᱢ ᱠᱚ ᱤᱧ ᱥᱮᱫ ᱠᱷᱚᱱ ᱵᱤᱫᱟᱹᱭ ᱡᱚᱦᱟᱨ᱾